ᱮ ᱵᱟᱵᱟᱡᱤ, ᱵᱟᱵᱟᱡᱤ, ᱴᱩᱭᱞᱟᱹ ᱥᱟᱹᱫᱷᱩ ᱵᱟᱵᱟᱡᱤ᱾ ᱮ ᱵᱟᱵᱟᱡᱤ, ᱵᱟᱵᱟᱡᱤ, ᱴᱩᱭᱞᱟᱹ ᱥᱟᱹᱫᱷᱩ ᱵᱟᱵᱟᱡᱤ᱾ ᱤᱢᱟᱹᱭ ᱢᱮᱥᱮ ᱨᱮ ᱵᱟᱵᱟᱡᱤ, ᱰᱟᱸᱰᱟ ᱦᱟᱹᱥᱩ ᱨᱟᱱ᱾ क्या बात है सर, क्या बात है सर, क्या बात, ये बात है। ᱢᱟ ᱭᱟ ᱜᱤᱫᱽᱨᱟᱹ ᱢᱟ, ᱥᱮᱸᱜᱮᱞ ᱞᱟᱜᱟᱣ ᱢᱮ, ᱞᱟᱜᱟᱣ ᱢᱮᱭᱟ᱾ ᱞᱟᱜᱟᱣ ᱢᱮ ᱢᱟ, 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 ᱞᱟᱜᱟᱣ ᱢᱮᱭᱟ᱾ ᱦᱳᱭ ᱭᱟ, ᱥᱮᱨᱮᱧ ᱨᱮ ᱛᱟᱹᱨᱤᱯᱤᱧ ᱧᱟᱢᱮᱫ ᱜᱮᱭᱟ ᱭᱟ᱾ ᱟᱨ ᱜᱟᱹᱦᱤᱭᱟᱹ ᱧᱚᱜ ᱛᱤᱧ ᱥᱮᱨᱮᱧᱟ᱾ अभी मजा आएगा ना भिड़ू। ᱩᱥᱟᱹᱨᱟ ᱩᱥᱟᱹᱨᱟ ᱜᱚᱫ ᱯᱮ, ᱯᱷᱟᱭᱫᱟ ᱩᱴᱷᱟᱹᱣ ᱯᱮ᱾ ᱚᱲᱟᱜ ᱨᱮ ᱥᱤᱢ ᱥᱟᱹᱲᱤ ᱠᱚ ᱜᱚᱡ ᱟᱠᱟᱫᱟ, ᱡᱚᱞᱫᱤ ᱞᱩᱴᱟᱹᱣ ᱯᱮ᱾ ᱵᱟᱝᱠᱷᱟᱱ ᱫᱚ ᱧᱤᱨ ᱡᱚᱝ ᱯᱮ᱾ ᱪᱮᱫ ᱦᱚᱸ ᱭᱟ ᱵᱟᱭ ᱢᱤᱛᱟᱹᱧ ᱠᱟᱱ ᱱᱤᱛᱚᱜ ᱢᱟ᱾ ᱢᱟᱭᱟ ᱜᱤᱫᱽᱨᱟᱹ, ᱞᱟᱜᱟᱣ ᱢᱮ, ᱞᱟᱜᱟᱣ ᱢᱮ, ᱞᱟᱜᱟᱣ ᱠᱮᱫᱟᱢ ᱦᱟᱸᱜ, ᱞᱟᱜᱟᱣ ᱢᱮ᱾ ᱟᱨ ᱛᱤᱱᱟᱹᱜ ᱥᱮᱸᱜᱮᱞ ᱤᱧ ᱞᱟᱜᱟᱣᱟᱭᱟ, ᱡᱷᱟᱨᱠᱟᱣ ᱛᱮ ᱜᱤᱫᱽᱨᱟᱹ ᱦᱚᱸᱠᱚ ᱫᱟᱹᱲ ᱠᱮ᱾ मारो, हमको मारो, हमको जिंदा मत छोड़ो सालो। हम कोई मंदिर का घंटा है कि कोई भी आके बजा जाता है? ᱵᱟᱹᱲᱤᱡ ᱮᱢ ᱡᱩᱞ ᱟᱠᱟᱫ ᱛᱟᱞᱟᱝᱟ, ᱱᱤᱛ ᱦᱚᱸ ᱨᱟᱵᱟᱝ ᱮ ᱫᱟᱹᱲ ᱪᱟᱵᱟ ᱠᱮᱫᱟ ᱥᱟᱱᱟᱢ᱾ ᱟᱹᱰᱤ ᱮᱱᱛᱮ ᱨᱟᱵᱟᱝ ᱠᱟᱱ ᱛᱟᱦᱮᱱᱟ᱾ ᱦᱮᱸᱫᱟᱭᱟ, ᱱᱩᱭ ᱜᱮ ᱥᱮᱸᱜᱮᱞ ᱞᱟᱜᱟᱣ ᱫᱚ ᱞᱟᱹᱭᱟᱭ ᱠᱟᱱ ᱛᱟᱦᱮᱱᱟᱭ᱾ प्यारी समझ गई। ᱤᱧ ᱢᱟᱧ ᱢᱮᱱ ᱠᱮᱫ ᱥᱮᱨᱮᱧ ᱮ ᱟᱸᱡᱚᱢ ᱠᱮᱫ ᱛᱤᱧᱟᱹ, ᱚᱱᱟᱛᱮ ᱥᱮᱸᱜᱮᱞ ᱞᱟᱜᱟᱣ ᱫᱚ ᱞᱟᱹᱭᱟᱹᱧ ᱠᱟᱱ ᱛᱟᱦᱮᱱᱟ᱾ ᱟᱹᱰᱤ ᱥᱩᱛᱟᱹᱨᱮᱢ ᱥᱮᱨᱮᱧᱮᱫ ᱠᱟᱱ᱾ ᱟᱢᱟᱜ ᱥᱮᱨᱮᱧ ᱨᱮᱭᱟᱜ ᱵᱤᱴ ᱟᱸᱡᱚᱢ ᱛᱮ ᱤᱧᱟᱹᱜ ᱦᱚᱲᱢᱚ ᱵᱟᱝ ᱴᱷᱤᱠᱤᱧ ᱵᱩᱡᱷᱟᱹᱣ ᱮᱫᱟ᱾ ᱤᱧᱟᱹᱜ ᱵᱤᱴ ᱜᱮ ᱩᱱᱟᱹᱜ ᱠᱷᱟᱛᱟᱨᱱᱟᱠ ᱢᱮᱱᱟᱜ ᱠᱷᱟᱱ ᱟᱢ ᱦᱤᱞᱟᱹᱣ ᱞᱟᱹᱜᱤᱫ ᱮ ᱢᱚᱡᱽᱵᱩᱨᱮᱫ ᱢᱮᱭᱟ᱾ बड़े खतरनाक लोग हैं। ᱪᱮᱫ ᱦᱤᱞᱟᱹᱣ ᱞᱟᱹᱜᱤᱫ ᱢᱚᱡᱽᱵᱩᱨ ᱫᱤᱧᱟᱭᱟ? ᱟᱢᱟᱜ ᱦᱚᱲᱢᱚᱭᱟ ᱵᱚᱠᱟ᱾ मारो, हमको मारो, हमको जिंदा मत छोड़ो सालो। हम कोई मंदिर का घंटा है कि कोई भी आके बजा जाता है? ᱟᱢᱮᱢ ᱠᱚᱞᱥᱟ ᱠᱤᱫᱤᱧᱟ, ᱡᱤᱣᱤᱢ ᱨᱟᱹᱯᱩᱫ ᱠᱮᱜᱼᱟ᱾ ᱪᱮᱫ ᱮᱢ ᱥᱮᱨᱮᱧ ᱠᱮᱫᱟ ᱭᱟ? ᱦᱮᱸ? ᱥᱟᱱᱛᱷᱟᱞᱤ ᱵᱮᱣᱟᱯᱷᱟ ᱥᱚᱝ 1998᱾ ᱦᱮᱸ?